ᱱᱤᱛᱚᱝ ᱥᱚᱢᱚᱭ ᱦᱩᱭᱩᱜ ᱠᱟᱱᱟ ᱛᱟᱵᱚᱱ 8 ᱵᱟᱡᱮ᱾ ᱛᱚ ᱱᱚᱜᱼᱚᱭ ᱱᱟᱥᱛᱟ ᱠᱚ ᱡᱚᱢ ᱵᱟᱲᱟ ᱦᱩᱭᱮᱱᱟ ᱟᱨ ᱱᱤᱛᱚᱝ ᱤᱧ ᱨᱮᱰᱤ ᱵᱟᱲᱟ ᱠᱟᱛᱮᱱ ᱢᱤᱫ ᱥᱮᱱ ᱥᱮᱱᱚᱜ ᱞᱟᱹᱜᱤᱫ ᱱᱟᱦᱟᱜ ᱤᱧ᱾ ᱛᱚ ᱚᱠᱟ ᱛᱮ ᱥᱮᱱᱚᱜ ᱠᱟᱹᱱᱟᱹᱧ ᱚᱱᱟ ᱫᱚ ᱱᱟᱦᱟᱜ ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ ᱛᱟᱵᱚᱱ, ᱥᱮᱴᱮᱨ ᱞᱮᱱᱠᱷᱟᱱ ᱵᱟᱲᱟᱭ ᱦᱚᱪᱚ ᱵᱚᱱᱟᱹᱧ᱾ ᱱᱤᱛᱚᱝ ᱱᱚᱜᱼᱚᱭ ᱦᱚᱨᱚᱵᱚᱨᱚ 8:30 ᱛᱮ ᱥᱮᱴᱮᱨ ᱦᱩᱭᱩᱜᱼᱟ᱾ ᱛᱚ ᱟᱨ ᱱᱚᱛᱮ ᱥᱤᱛᱩᱝ ᱟᱠᱟᱭ᱾ ᱱᱚᱜᱼᱚᱭ ᱛᱟᱨᱟ ᱟᱹᱰᱤ ᱪᱮᱦᱨᱟ ᱵᱟᱞᱮ ᱜᱮ ᱥᱤᱛᱩᱝ ᱠᱮᱜᱼᱟᱭ᱾ ᱟᱨ ᱚᱫᱟ ᱜᱮᱭᱟ ᱦᱚᱨ ᱦᱚᱸ᱾ ᱫᱟᱜ ᱮ ᱧᱩᱨᱮᱜᱼᱟ ᱥᱤᱛᱩᱝ ᱛᱩᱞᱩᱡ ᱦᱚᱸᱜᱮ᱾ ᱛᱚ ᱮᱠᱞᱟ ᱫᱚ ᱱᱟᱦᱟᱜ ᱛᱟᱵᱚᱱ ᱵᱟᱹᱧ ᱥᱮᱱᱚᱜ ᱠᱟᱹᱱᱟᱹᱧ, ᱥᱟᱨᱮ ᱤᱫᱤ ᱦᱚᱴᱚ ᱠᱟᱹᱧ ᱠᱟᱱᱟᱭ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱛᱚ ᱛᱮᱦᱮᱧ ᱫᱚ ᱱᱟᱦᱟᱜ ᱛᱟᱵᱚᱱ ᱥᱮᱛᱟᱜ ᱥᱮᱛᱟᱜ ᱨᱮ ᱵᱷᱩᱵᱽᱱᱮᱥᱚᱨ ᱥᱮᱱ ᱥᱮᱱ ᱦᱩᱭᱩᱜ ᱠᱟᱱᱟ, ᱟᱨ ᱴᱨᱮᱱ ᱛᱮ ᱱᱟᱦᱟᱜ᱾ ᱛᱚ ᱱᱤᱛᱚᱝ ᱛᱚ ᱱᱚᱛᱮ ᱨᱮ ᱫᱚᱦᱚ ᱦᱚᱴᱚ ᱠᱟᱜ ᱠᱟᱱᱟ ᱵᱚᱱ ᱱᱟᱦᱟᱜ ᱜᱟᱹᱰᱤ᱾ ᱱᱚᱰᱮ ᱫᱚ ᱥᱟᱭᱠᱮᱞ ᱫᱚᱦᱚ ᱡᱮᱠᱷᱟᱱ ᱱᱟᱜ ᱥᱴᱟᱨ ᱠᱚ ᱫᱚᱦᱚ, ᱵᱮᱱᱟᱣ ᱟᱠᱟᱫ ᱠᱚ, ᱥᱟᱭᱠᱮᱞ ᱠᱚ ᱟᱨ ᱤᱭᱟᱹ, ᱜᱟᱹᱰᱤ ᱠᱚ᱾ ᱛᱚ ᱥᱟᱨ ᱮ ᱫᱚᱦᱚ ᱦᱚᱴᱚ ᱠᱟᱫᱟᱭ᱾ ᱟᱨ ᱢᱟᱲᱟᱝ ᱠᱚᱫᱚ ᱵᱟᱝ ᱛᱟᱦᱮᱸ ᱠᱟᱱ ᱛᱟᱦᱮᱸᱫ, ᱟᱹᱰᱤ ᱚᱥᱩᱵᱤᱫᱷᱟ᱾ ᱟᱫᱚ ᱱᱤᱛᱚᱝ ᱱᱚᱜᱼᱚᱭ ᱱᱚᱣᱟ ᱱᱟᱥᱮ ᱨᱮᱦᱚᱸ ᱵᱮᱵᱚᱥᱛᱷᱟ ᱢᱮᱱᱟᱜᱼᱟ ᱢᱮᱱᱛᱮ ᱱᱚᱰᱮ ᱫᱚᱦᱚ ᱫᱟᱲᱮᱭᱟᱜ, ᱦᱳᱭ, ᱫᱚᱦᱚ ᱠᱟᱛᱮᱱᱮᱢ ᱥᱮᱱ ᱫᱟᱲᱮᱭᱟᱜᱼᱟ᱾ ᱮᱱᱠᱷᱟᱱ ᱩᱱᱫᱤᱱ ᱫᱚ ᱵᱟᱝ ᱛᱟᱦᱮᱸ ᱠᱟᱱ ᱡᱚᱦᱚᱜ ᱫᱚ ᱟᱹᱰᱤ ᱚᱥᱩᱵᱤᱫᱷᱟ ᱛᱟᱦᱮᱱᱚᱜ᱾ ᱱᱤᱛᱚᱝ ᱫᱚ ᱱᱚᱜᱼᱚ ᱱᱚᱝᱠᱟ ᱡᱟᱦᱟᱸᱭ ᱠᱚ ᱥᱮᱛᱟᱜ ᱨᱮ ᱥᱮᱱᱚᱜ ᱥᱟᱱᱟ ᱠᱚᱣᱟ ᱟᱨ ᱦᱮᱡ ᱨᱩᱣᱟᱹᱲ ᱥᱟᱱᱟ ᱠᱚᱣᱟ, ᱮᱱᱠᱷᱟᱱ ᱩᱱᱠᱩ ᱱᱚᱰᱮ ᱠᱚ ᱫᱚᱦᱚ ᱦᱚᱴᱚ ᱠᱟᱜᱼᱟ ᱟᱨ ᱠᱚ ᱥᱮᱱᱚᱜ ᱟᱠᱚ᱾ ᱥᱩᱵᱤᱫᱷᱟ ᱧᱚᱜ ᱮᱱᱛᱮ᱾ ᱥᱮᱛᱟᱜ ᱥᱮᱛᱟᱜ ᱨᱮ ᱛᱟᱵᱚᱱ ᱥᱮᱱ ᱦᱩᱭᱩᱜ ᱠᱟᱱᱟ ᱱᱟᱦᱟᱜ, ᱟᱨ ᱪᱮᱫ ᱞᱟᱹᱜᱤᱫ ᱥᱮᱱ ᱦᱩᱭᱩᱜ ᱠᱟᱱᱟ ᱚᱱᱟ ᱫᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱥᱮᱴᱮᱨ ᱞᱮᱱ ᱜᱮ ᱱᱟᱦᱟᱜ ᱵᱚᱱ ᱵᱟᱰᱟᱭ ᱦᱚᱪᱚ ᱯᱮᱭᱟ ᱱᱟᱦᱟᱜ ᱞᱤᱧ᱾ ᱤᱧ ᱫᱩᱧ ᱢᱟᱲᱟᱝ ᱦᱟᱛᱟᱲᱚᱜ ᱠᱟᱱᱟ᱾ ᱱᱚᱰᱮ ᱫᱚ ᱯᱟᱥᱮᱧᱡᱟᱨ ᱴᱨᱮᱱ ᱠᱟᱱ ᱫᱚ ᱱᱟᱦᱟᱜ ᱵᱟᱵᱚᱱ ᱴᱤᱠᱤᱴᱮᱜᱼᱟ᱾ ᱥᱮᱛᱟᱜ ᱥᱮᱛᱟᱜ ᱨᱮ ᱟᱹᱰᱤ ᱡᱳᱨ ᱠᱚ ᱵᱷᱤᱲ ᱠᱚᱜᱼᱟ ᱱᱚᱣᱟ ᱴᱨᱮᱱ ᱨᱮ᱾ ᱱᱚᱰᱮ ᱜᱮᱵᱚᱱ ᱥᱩᱵᱤᱫᱷᱟ ᱜᱚᱫᱚᱜᱼᱟ ᱨᱟᱠᱟᱵ᱾ ᱱᱚᱛᱮ ᱢᱟᱲᱟᱝ ᱥᱮᱫ ᱵᱚᱱ ᱦᱮᱡ ᱮᱱᱟ ᱟᱨ ᱯᱟᱹᱪᱷᱞᱟᱹ ᱥᱮᱱ ᱫᱚ ᱯᱩᱨᱟᱹ ᱜᱮ ᱵᱷᱤᱲᱟ᱾ ᱱᱚᱛᱮ ᱢᱟᱲᱟᱝ ᱥᱮᱱ ᱫᱚ ᱩᱱᱟᱹᱜ ᱵᱟᱝ, ᱯᱷᱟᱸᱠᱟ ᱧᱚᱜ ᱜᱮᱭᱟ᱾ ᱟᱨ ᱟᱵᱚ ᱫᱚ ᱱᱟᱦᱟᱜ ᱱᱚᱜᱼᱚᱭ ᱱᱚᱰᱮ ᱥᱤᱴ ᱵᱚᱱ ᱧᱟᱢ ᱟᱠᱟᱫᱼᱟ᱾ 6ᱴᱟ ᱨᱮ ᱟᱲᱟᱜ ᱯᱮ᱾ ᱦᱮᱸ? ᱱᱚᱣᱟ ᱢᱟ ᱵᱟᱝ ᱤᱫᱤᱭᱟᱭ, ᱠᱚᱴᱚᱠ ᱨᱮ ᱟᱨᱦᱚᱸ ᱞᱟᱝ ᱵᱚᱫᱚᱞᱟ, ᱦᱮᱸ ᱪᱮ? ᱠᱚᱴᱚᱠ ᱨᱮ ᱵᱚᱫᱚᱞ ᱦᱩᱭᱩᱜᱼᱟ᱾ ᱥᱮᱱ ᱞᱮᱱ ᱜᱮᱵᱚᱱ ᱛᱚ ᱱᱟᱦᱟᱜ ᱜᱟᱹᱰᱤ ᱞᱟᱜᱟ ᱠᱮᱜᱼᱟᱭ ᱥᱮ ᱵᱟᱝ ᱟᱸᱡᱚᱢᱚᱜᱼᱟ ᱨᱚᱲ ᱦᱚᱸ, ᱟᱨ ᱯᱷᱮᱱ ᱠᱚ ᱪᱟᱹᱞᱩ ᱟᱠᱟᱱᱟ᱾ ᱥᱮᱴᱮᱨ ᱞᱮᱱ ᱜᱮ ᱱᱟᱦᱟᱜ ᱵᱚᱱ᱾ ᱵᱟᱨᱭᱟ ᱜᱟᱱ ᱥᱴᱮᱥᱚᱱ ᱥᱮᱴᱮᱨ ᱛᱮᱜᱮ ᱯᱩᱨᱟᱹ ᱯᱮᱨᱮᱡ ᱮᱱᱟ ᱠᱚ, ᱜᱚᱴᱟ ᱛᱤᱸᱜᱩ ᱟᱠᱟᱱᱟ ᱠᱚ ᱟᱨ ᱥᱤᱴ ᱠᱚᱨᱮ ᱦᱚᱸ ᱯᱩᱨᱟᱹ ᱯᱷᱩᱞ᱾ ᱵᱷᱟᱜᱮ ᱫᱚ ᱟᱞᱟᱝ ᱥᱤᱸᱜᱤᱞᱟᱜ ᱛᱟᱞᱟᱝ ᱮᱢ ᱵᱟᱪᱷᱟᱣ ᱠᱮᱜᱼᱟ ᱥᱮ? ᱟᱨ ᱱᱚᱛᱮ ᱨᱮᱵᱚᱱ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱱᱚᱰᱮ ᱜᱮ ᱟᱬᱜᱚᱱ ᱠᱟᱱᱟ ᱠᱚ, ᱟᱫᱷᱟ ᱥᱴᱮᱥᱚᱱ ᱫᱚ ᱱᱚᱰᱮ ᱜᱮ᱾ ᱠᱟᱴᱷᱚᱡᱳᱲᱤ ᱨᱮᱜᱮ᱾ ᱛᱚ ᱟᱵᱚ ᱦᱚᱸ ᱱᱚᱰᱮ ᱜᱮ ᱱᱟᱦᱟᱜ ᱵᱚᱱ ᱟᱬᱜᱚᱭᱮᱱᱟ᱾ ᱢᱟᱲᱟᱝ ᱥᱮᱱ ᱦᱚᱸ ᱩᱱᱟᱹᱜ ᱜᱮᱠᱚ ᱪᱟᱞᱟᱣ ᱠᱟᱱᱟ, ᱟᱨ ᱩᱱᱠᱩ ᱦᱤᱡᱩᱜ ᱨᱮ ᱢᱮᱱᱟᱜ ᱟᱠᱟᱫ ᱠᱚᱜᱮᱭᱟ᱾ ᱟᱹᱰᱤ ᱵᱷᱤᱲ ᱜᱮ ᱵᱩᱡᱷᱟᱹᱣ ᱮᱱᱟ᱾ ᱱᱚᱰᱮ ᱯᱟᱨᱟ ᱟᱫᱷᱟ ᱥᱴᱮᱥᱚᱱ ᱦᱩᱭᱩᱜᱼᱟ᱾ ᱥᱴᱮᱥᱚᱱ ᱨᱮ ᱡᱟᱦᱟᱸ ᱛᱤᱱᱟᱹᱜ ᱵᱟᱠᱚ ᱟᱬᱜᱚᱱᱟ, ᱱᱚᱰᱮ ᱩᱱᱟᱹᱜ ᱜᱮ᱾ ᱠᱚᱴᱚᱠ ᱨᱮᱵᱚᱱ ᱟᱬᱜᱚᱭᱮᱱᱟ ᱟᱨ ᱱᱚᱰᱮ ᱠᱷᱚᱱᱟᱜ ᱫᱚ ᱦᱟᱸᱜ ᱵᱚᱥ ᱛᱮᱵᱚᱱ ᱥᱮᱱᱚᱜ ᱞᱟᱹᱜᱤᱫᱚᱜ᱾ ᱟᱨ ᱵᱚᱥ ᱵᱚᱱ ᱛᱟᱺᱜᱤ ᱟᱠᱟᱫᱼᱟ, ᱛᱤᱨᱮ ᱦᱤᱡᱩᱜ ᱠᱟᱱᱟ᱾ ᱱᱚᱰᱮ ᱢᱟ ᱢᱤᱫ ᱨᱟᱦᱟ ᱵᱚᱥ ᱛᱟᱦᱮᱸ ᱠᱚᱜᱼᱟ᱾ ᱛᱚ ᱟᱵᱚ ᱡᱟᱦᱟᱸ ᱵᱚᱥ ᱛᱮ ᱱᱟᱜ ᱵᱚᱱ ᱥᱮᱱᱚᱜ, ᱚᱱᱟ ᱟᱹᱣᱨᱤ ᱵᱚᱱ ᱟᱹᱣᱨᱤ ᱦᱤᱡᱩᱜᱼᱟ ᱱᱟᱦᱟᱜ, ᱛᱚ ᱦᱮᱡ ᱞᱮᱱ ᱜᱮ ᱟᱨ ᱚᱱᱟ ᱨᱮᱵᱚᱱ ᱥᱮᱱᱚᱜᱼᱟ ᱱᱟᱦᱟᱜ᱾ ᱛᱟᱺᱜᱤ ᱨᱮ ᱢᱮᱱᱟᱜ ᱟᱠᱟᱫ ᱵᱚᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ ᱛᱟᱵᱚᱱ 10ᱴᱟ, ᱟᱨ ᱦᱤᱡᱩᱜ ᱦᱤᱡᱩᱜ ᱛᱮᱜᱮ ᱟᱹᱰᱤ ᱜᱟᱱ ᱵᱮᱲᱟ ᱜᱚᱫ ᱮᱱᱟ᱾ ᱱᱤᱛᱚᱝ ᱱᱟᱦᱟᱜ ᱵᱚᱱ ᱥᱮᱴᱮᱨᱚᱜ ᱠᱟᱱᱟ ᱵᱷᱩᱵᱽᱱᱮᱥᱚᱨ᱾ ᱛᱚ ᱛᱚ ᱵᱚᱥ ᱠᱷᱚᱱᱟᱜ ᱟᱬᱜᱚ ᱠᱟᱛᱮ ᱱᱟᱦᱟᱜ ᱱᱚᱛᱮ ᱛᱟᱲᱟᱢ ᱛᱟᱲᱟᱢ ᱛᱮᱵᱚᱱ ᱥᱮᱱᱚᱜ ᱠᱟᱱᱟ᱾ ᱱᱚᱜᱼᱚᱭ ᱱᱤᱲᱚ ᱢᱟᱫᱷᱚᱵ ᱱᱤᱵᱟᱥ, ᱱᱚᱣᱟ ᱵᱟᱣᱩᱱᱰᱟᱨᱤ ᱫᱷᱟᱨᱮ ᱫᱷᱟᱨᱮ ᱛᱮ, ᱵᱟᱣᱩᱱᱰᱟᱨᱤ, ᱦᱳᱭ, ᱵᱟᱣᱩᱱᱰᱟᱨᱤ ᱜᱮ ᱱᱚᱜᱼᱚᱭ ᱱᱚᱝᱠᱟ ᱫᱷᱟᱨᱮ ᱫᱷᱟᱨᱮ ᱛᱮ ᱛᱟᱲᱟᱢ ᱦᱩᱭ ᱟᱠᱟᱱᱟ᱾ ᱟᱨ ᱱᱚᱛᱮ ᱠᱟᱨ ᱠᱚ ᱞᱟᱭᱤᱱ ᱟᱠᱟᱫ ᱠᱚ ᱯᱩᱸᱰ ᱜᱮ᱾ ᱥᱮᱴᱮᱨ ᱮᱱᱟ ᱵᱚᱱ ᱟᱨ ᱵᱮᱠᱜᱨᱟᱣᱩᱱᱰ ᱧᱮᱞ ᱛᱮ ᱛᱟᱵᱚᱱ ᱯᱮ ᱴᱷᱤᱠᱟᱹ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱦᱚᱥᱯᱤᱴᱟᱞ ᱠᱟᱱᱟ, ᱠᱮᱭᱟᱨ ᱦᱚᱥᱯᱤᱴᱟᱞ ᱵᱷᱩᱵᱽᱱᱮᱥᱚᱨ ᱨᱮᱱᱟᱝ᱾ ᱛᱚ ᱱᱚᱰᱮ ᱜᱮ ᱱᱟᱦᱟᱜ ᱦᱮᱡ ᱟᱠᱟᱱᱟ ᱵᱚᱱ ᱟᱨ ᱟᱹᱰᱤ ᱡᱳᱨ ᱜᱮ ᱵᱷᱤᱲᱟ᱾ ᱱᱤᱛᱚᱝ ᱥᱚᱢᱚᱭ ᱦᱚᱸ ᱟᱹᱰᱤ ᱜᱟᱱ ᱦᱩᱭ ᱜᱚᱫ ᱮᱱᱟ ᱥᱮ, 10ᱴᱟ ᱠᱷᱚᱱᱟᱜ, ᱦᱳᱭ, 10ᱴᱟ ᱠᱷᱚᱱᱟᱜ ᱱᱟᱛᱮ ᱜᱚᱫ ᱮᱱᱟ, ᱯᱟᱨᱚᱢ ᱜᱚᱫ ᱮᱱᱟ᱾ ᱛᱚ ᱟᱹᱰᱤ ᱜᱮ ᱵᱷᱤᱲᱟ ᱟᱨ ᱯᱮᱥᱮᱱᱴ ᱫᱚ ᱱᱟᱦᱟᱜ ᱛᱟᱵᱚᱱ ᱤᱧ ᱜᱮ᱾ ᱱᱚᱛᱮ ᱨᱮ ᱥᱟᱨ ᱢᱮᱱᱟᱭᱟ᱾ ᱛᱚ ᱱᱚᱜᱼᱚᱭ ᱱᱚᱝᱠᱟ ᱠᱤᱪᱷᱤ ᱢᱮᱱᱟᱜᱼᱟ ᱱᱚᱰᱮ ᱟᱨ ᱪᱮᱛᱟᱱ᱾ ᱛᱚ ᱛᱤᱱᱟᱹᱜ ᱵᱚᱱ ᱜᱷᱟᱹᱲᱤᱠᱚᱜ ᱠᱟᱱᱟ ᱱᱟᱦᱟᱜ, ᱦᱚᱲ ᱧᱮᱞ ᱛᱮ ᱟᱨᱦᱚᱸ ᱛᱟᱹᱦᱩ ᱯᱮᱥᱮᱱᱴ ᱜᱤᱧ ᱵᱩᱡᱷᱟᱹᱣᱮᱫᱼᱟ᱾ ᱮᱴᱤᱮᱢ ᱞᱮᱠᱟᱢ ᱵᱩᱡᱷᱟᱹᱣᱟ, ᱮᱴᱤᱮᱢ ᱠᱷᱚᱱᱟᱜ ᱯᱩᱭᱥᱟᱹᱢ ᱚᱰᱚᱠ ᱞᱮᱠᱟ᱾ ᱛᱚ ᱱᱚᱰᱮ ᱱᱚᱜᱼᱚ ᱱᱚᱝᱠᱟᱱᱟᱜ ᱚᱱᱞᱟᱭᱤᱱ ᱥᱤᱥᱴᱮᱢ᱾ ᱟᱨ ᱱᱚᱰᱮ ᱵᱚᱱ ᱥᱤᱨᱤᱭᱟᱞ ᱠᱟᱫᱟ, ᱱᱤᱛᱚᱜ ᱥᱚᱢᱚᱭ ᱦᱩᱭᱩᱜ ᱠᱟᱱᱟ 11ᱴᱟ᱾ ᱛᱚ ᱛᱤᱱ ᱮᱱᱟ ᱛᱟᱵᱚᱱ ᱥᱮᱴᱮᱨᱚᱜ ᱠᱟᱱᱟ ᱱᱟᱦᱟᱜ ᱥᱤᱨᱤᱭᱟᱞ, ᱚᱱᱟ ᱠᱚᱨᱮ ᱠᱚ ᱫᱩᱲᱩᱵ ᱵᱟᱲᱟ ᱟᱠᱟᱱᱟ᱾ ᱱᱚᱜᱼᱚᱭ ᱱᱚᱝᱠᱟ᱾ ᱱᱚᱰᱮ ᱫᱚ ᱞᱟᱛᱟᱨ ᱨᱮ, ᱱᱚᱰᱮ ᱪᱮᱛᱟᱱ᱾ ᱚᱱᱟ ᱠᱚᱨᱮ ᱠᱚ ᱫᱩᱲᱩᱵ ᱟᱠᱟᱱᱟ᱾ ᱜᱷᱟᱹᱲᱤᱠᱚᱜᱼᱟ ᱱᱤᱛᱚᱜ ᱱᱚᱜᱼᱚᱭ ᱥᱚᱢᱚᱭ ᱦᱩᱭᱮᱱ ᱜᱮᱭᱟ ᱩᱱᱟᱹᱜ ᱜᱟᱱ, 11ᱴᱟ᱾ ᱛᱚ ᱡᱚᱢ ᱧᱚᱜ ᱞᱮᱜᱮ ᱵᱚᱱ ᱛᱟᱭᱚᱢ ᱛᱮ᱾ ᱨᱮᱸᱜᱮᱡ ᱠᱟᱱᱟ, ᱟᱨᱦᱚᱸ ᱨᱮᱸᱜᱮᱡ ᱛᱮᱢ ᱛᱟᱦᱮᱸ ᱠᱚᱜ ᱛᱮᱦᱚᱸᱢ ᱯᱮᱥᱮᱱᱴᱚᱜᱼᱟ᱾ ᱚᱰᱚᱠ ᱮᱱᱟ ᱵᱚᱱ᱾ ᱟᱹᱰᱤ ᱥᱤᱛᱩᱝ ᱠᱟᱱᱟ, ᱵᱷᱤᱛᱤᱨ ᱨᱮᱫᱚ ᱮᱥᱤ ᱠᱚ ᱞᱟᱜᱟᱣ ᱠᱟᱛᱮ ᱵᱮᱥ ᱵᱩᱡᱷᱟᱹᱜ ᱠᱟᱱᱟ᱾ ᱟᱨ ᱱᱚᱰᱮ ᱥᱤᱛᱩᱝ ᱴᱟᱜ ᱴᱟᱜ᱾ ᱟᱨ ᱱᱚᱛᱮ ᱥᱩᱨ ᱠᱚᱨᱮ ᱢᱟ ᱚᱱᱠᱟ ᱡᱚᱢ ᱡᱮᱠᱷᱟ ᱪᱮᱫ ᱦᱚᱸ ᱵᱟᱹᱱᱩᱜ ᱟᱹᱱᱤᱡ ᱦᱳᱴᱮᱞ ᱠᱚ᱾ ᱛᱚ ᱧᱮᱞ ᱞᱮᱜᱮ ᱵᱚᱱ ᱛᱤᱱᱟᱹᱜ ᱢᱟᱲᱟᱝ ᱨᱮᱵᱚᱱ ᱧᱟᱢᱮᱜᱼᱟ᱾ ᱜᱚᱨᱢᱟ ᱜᱚᱨᱢᱟ ᱥᱮᱴᱮᱨ ᱮᱱᱟ ᱛᱟᱵᱚᱱ ᱫᱟᱠᱟ, ᱟᱨ ᱫᱟᱠᱟ ᱜᱮ ᱱᱟᱦᱟᱜ ᱵᱚᱱ ᱡᱚᱢᱮᱜᱼᱟ᱾ ᱱᱤᱛᱚᱝ ᱥᱚᱢᱚᱭ ᱩᱱᱟᱹᱜ ᱜᱟᱱ ᱦᱩᱭᱮᱱᱟ, ᱱᱤᱛᱚᱝ ᱡᱩᱫᱤ ᱡᱚᱲᱚᱠᱷᱤᱭᱟᱢ ᱡᱚᱢᱟ ᱟᱨᱦᱚᱸ ᱥᱮ ᱫᱟᱠᱟ ᱱᱟᱦᱟᱜ ᱮᱢ ᱡᱚᱢ ᱜᱮᱭᱟ, ᱛᱚ ᱫᱟᱠᱟ ᱜᱮ ᱢᱤᱫ ᱫᱷᱟᱣ ᱨᱮ ᱡᱚᱢ ᱴᱷᱤᱠ ᱠᱮᱫ ᱠᱷᱟᱱ ᱦᱚᱸ ᱡᱷᱟᱢᱞᱟ ᱪᱟᱵᱟᱜᱼᱟ᱾ ᱡᱷᱟᱢᱞᱟ ᱫᱚ ᱵᱟᱭ ᱪᱟᱵᱟᱜ ᱫᱚ, ᱛᱚ ᱫᱟᱠᱟᱢ ᱡᱚᱢ ᱧᱚᱜ ᱠᱟᱜ ᱠᱷᱟᱱ ᱠᱟᱹᱴᱤᱡ ᱴᱷᱤᱠ ᱫᱷᱟᱨᱟ ᱜᱮᱭᱟ᱾ ᱛᱚ ᱤᱧ ᱢᱟᱲᱟᱝ ᱠᱚ ᱮᱢ ᱟᱠᱟᱫᱤᱧᱟ ᱱᱟᱦᱟᱜ, ᱟᱨ ᱥᱟᱨ ᱫᱚ ᱟᱹᱣᱨᱤ ᱜᱮ᱾ ᱤᱧ ᱞᱚᱜᱚᱱ ᱵᱟᱹᱧ ᱡᱚᱢ ᱫᱟᱲᱮᱭᱟᱜᱼᱟ ᱥᱮ, ᱚᱱᱟ ᱠᱷᱟᱹᱛᱤᱨ ᱤᱧ ᱢᱟᱲᱟᱝ ᱠᱚ᱾ ᱦᱮᱸ? ᱨᱟᱥᱛᱟ ᱫᱷᱟᱨᱮ ᱨᱮ ᱫᱟᱠᱟ ᱡᱚᱢ ᱪᱮᱫ ᱞᱮᱠᱟ ᱵᱩᱡᱷᱟᱹᱜᱼᱟ? ᱨᱟᱥᱛᱟ ᱫᱷᱟᱨᱮ ᱨᱮ ᱫᱟᱠᱟ ᱡᱚᱢ᱾ ᱛᱚ ᱡᱚᱢ ᱞᱮᱜᱮ ᱵᱚᱱ᱾